ᱢᱟᱦᱟᱛᱚ ᱠᱚ ᱡᱟᱦᱟᱸ ᱠᱚ ᱫᱟᱹᱵᱤᱭᱮᱫᱟ ᱡᱮ ᱵᱟᱝᱢᱟ ᱟᱞᱮ ᱮᱥᱴᱤ, ᱛᱚ ᱵᱮᱯᱟᱨᱴᱟ ᱦᱩᱭᱩᱜ ᱠᱟᱱᱟ ᱱᱚᱣᱟ, ᱱᱩᱠᱩ ᱠᱩᱲᱵᱤ ᱠᱚ ᱥᱮ ᱠᱩᱲᱢᱤ ᱠᱚ, ᱢᱟᱦᱟᱛᱚ ᱠᱚ, ᱱᱩᱠᱩ ᱢᱩᱨᱛᱤ ᱯᱩᱡᱟᱹ ᱡᱟᱦᱟᱸ ᱫᱚ ᱥᱤᱵ, ᱠᱟᱹᱞᱤ, ᱥᱚᱨᱚᱥᱚᱛᱤ, ᱱᱩᱠᱩᱣᱟᱜ ᱢᱩᱴᱷᱟᱹᱱ ᱢᱟ ᱚᱲᱟᱜ ᱨᱮ ᱢᱮᱱᱟᱜ ᱛᱟᱠᱚ, ᱱᱩᱠᱩ ᱠᱚ ᱵᱚᱸᱜᱟ ᱟᱠᱚᱣᱟ ᱥᱤᱧ ᱧᱤᱫᱟᱹ, ᱮᱵᱚᱝ ᱢᱩᱨᱛᱤ ᱯᱩᱡᱟᱹ ᱪᱮᱛᱟᱱ ᱨᱮ ᱱᱩᱠᱩᱣᱟᱜ ᱯᱟᱹᱛᱭᱟᱹᱣ ᱵᱟᱹᱲᱛᱤ ᱢᱮᱱᱟᱜᱼᱟ᱾ ᱟᱠᱚᱨᱮᱱ ᱵᱚᱸᱜᱟ ᱟᱠᱚᱛᱮ ᱵᱟᱠᱚ ᱵᱚᱸᱜᱟ ᱟᱠᱚᱣᱟ᱾ ᱟᱨ ᱟᱠᱚᱣᱟᱜ ᱨᱚᱲ ᱢᱟ ᱟᱹᱰᱤ ᱢᱮᱥᱟᱞ ᱠᱚ ᱨᱚᱲ, ᱯᱩᱨᱩᱞᱤᱭᱟᱹ ᱥᱮᱫ ᱢᱟ ᱮᱠᱨᱮ ᱢᱮᱠᱨᱮᱭᱟᱠᱚ᱾ ᱟᱨ ᱱᱚᱣᱟ ᱡᱮ ᱨᱚᱲ ᱚᱠᱚᱭᱟᱜ ᱠᱟᱱᱟ, ᱢᱮᱱ ᱫᱟᱠᱚ ᱱᱚᱣᱟ ᱫᱚ ᱟᱞᱮᱭᱟᱜ ᱨᱚᱲ ᱠᱟᱱ ᱜᱮᱭᱟ᱾ ᱡᱟᱭᱦᱳᱠ, ᱱᱚᱣᱟ ᱫᱚ ᱤᱧ ᱫᱚ ᱩᱱᱟᱹᱜ ᱵᱷᱟᱥᱟᱵᱤᱫ ᱫᱚᱧ ᱵᱟᱝ ᱠᱟᱱᱟ, ᱴᱷᱤᱠ ᱛᱮ ᱵᱟᱹᱧ ᱞᱟᱹᱭ ᱫᱟᱲᱮᱭᱟᱜ ᱠᱟᱱᱟ, ᱵᱟᱹᱧ ᱞᱟᱹᱭ ᱫᱟᱲᱮᱭᱟᱜᱼᱟ᱾ ᱛᱚ ᱱᱩᱠᱩᱣᱟᱜ ᱵᱟᱦᱟ, ᱥᱚᱨᱦᱟᱭ, ᱰᱟᱦᱟᱨ ᱱᱚᱝᱠᱟᱱᱟᱜ ᱫᱚ ᱪᱮᱫ ᱜᱮ ᱵᱟᱹᱱᱩᱜ ᱛᱟᱠᱚᱣᱟ᱾ ᱮᱠᱢᱟᱛᱨᱚ ᱠᱟᱹᱞᱤ ᱯᱩᱡᱟᱹ ᱨᱮ ᱰᱟᱝᱨᱟ ᱠᱚ, ᱢᱟᱱᱮ ᱥᱟᱱᱛᱟᱲ ᱠᱚ ᱧᱮᱞᱛᱮ ᱰᱟᱝᱨᱟ ᱠᱷᱩᱱᱴᱟᱹᱣ ᱠᱚᱠᱚ ᱥᱮᱬᱟᱣ ᱟᱠᱟᱫᱟ᱾ ᱟᱨ ᱜᱟᱹᱭ ᱡᱟᱜᱟᱣ ᱡᱟᱦᱟᱸ ᱫᱚ, ᱚᱱᱟ ᱦᱚᱸ ᱥᱟᱱᱛᱟᱲ ᱡᱮᱢᱚᱱ ᱟᱵᱚ ᱥᱮᱫᱟᱭ ᱠᱷᱚᱱ ᱜᱮ ᱜᱟᱹᱭ ᱠᱚ ᱵᱷᱤᱲᱠᱟᱹᱣ ᱠᱚᱣᱟ, ᱱᱚᱣᱟ ᱠᱚ ᱥᱮᱬᱟᱣ ᱟᱠᱟᱫᱟ ᱟᱵᱚ ᱧᱮᱞ ᱧᱮᱞᱛᱮ ᱡᱟᱦᱟᱸ ᱧᱮᱞᱚᱜ ᱠᱟᱱᱟ᱾ ᱠᱟᱨᱚᱱ ᱥᱮᱫᱟᱭ ᱠᱷᱚᱱ ᱫᱚ ᱱᱩᱠᱩᱣᱟᱜ ᱫᱚ ᱱᱚᱣᱟ ᱠᱚᱫᱚ ᱵᱟᱝ ᱛᱟᱦᱮᱸ ᱠᱟᱱᱟ᱾ ᱟᱫᱚ ᱢᱟᱱᱚᱛᱟᱱ ᱨᱚᱢᱮᱥ ᱜᱚᱢᱠᱮ ᱱᱚᱣᱟ ᱠᱚᱭ ᱵᱟᱲᱟᱭᱟ ᱥᱮ ᱵᱟᱝ, ᱱᱚᱣᱟ ᱩᱱᱤ ᱵᱟᱲᱟᱭ ᱠᱟᱛᱮ ᱱᱚᱣᱟ ᱠᱚᱫᱚ ᱞᱟᱹᱭ ᱫᱚᱨᱠᱟᱨ ᱛᱟᱦᱮᱸ ᱠᱟᱱ ᱛᱟᱭᱟ ᱡᱮ ᱱᱩᱠᱩ ᱦᱚᱸᱠᱚ ᱮᱥᱴᱤ ᱦᱚᱪᱚ᱾ ᱠᱟᱨᱚᱱ ᱚᱠᱟᱴᱟᱝ ᱠᱨᱟᱭᱴᱮᱨᱤᱭᱟ, ᱩᱱᱤ ᱥᱩᱫᱷᱩ ᱜᱮᱭ ᱢᱮᱱᱫᱟ ᱱᱩᱠᱩ ᱫᱚ ᱢᱟᱦᱟᱛᱚ ᱢᱟᱹᱡᱷᱤ ᱵᱷᱟᱭ ᱵᱷᱟᱭ᱾ ᱟᱫᱚ ᱚᱠᱟ ᱴᱷᱮᱡ ᱛᱮ ᱵᱷᱟᱭ ᱵᱷᱟᱭ ᱠᱮᱫ ᱵᱚᱱᱟ? ᱠᱟᱨᱚᱱ ᱩᱱᱠᱩ ᱥᱟᱛᱮ ᱵᱟᱯᱞᱟ ᱟᱠᱟᱱᱟ ᱵᱚᱱ ᱥᱮ ᱚᱠᱟ ᱞᱮᱠᱟᱛᱮ? ᱠᱟᱨᱚᱱ ᱱᱩᱠᱩ ᱥᱟᱶᱛᱟ ᱨᱮ ᱧᱮᱞ ᱦᱩᱭ ᱠᱟᱱᱟ, ᱠᱩᱲᱵᱤ ᱠᱚᱣᱟᱜ ᱢᱤᱫᱴᱟᱝ ᱥᱩᱠᱨᱤ ᱠᱚ ᱵᱚᱸᱜᱟᱭᱮᱭᱟ᱾ ᱛᱚ ᱥᱩᱠᱨᱤ ᱠᱚ ᱵᱚᱸᱜᱟᱭᱮᱭᱟ, ᱢᱟᱱᱮ ᱠᱩᱰᱩ ᱥᱩᱠᱨᱤ᱾ ᱪᱮᱫᱟᱜ ᱠᱚ ᱵᱚᱸᱜᱟᱭᱮᱭᱟ, ᱚᱱᱟ ᱚᱱᱮᱠ ᱠᱩᱲᱵᱤ ᱦᱚᱸ ᱵᱟᱠᱚ ᱵᱟᱲᱟᱭᱟ, ᱢᱟᱦᱟᱛᱚ ᱵᱟᱠᱚ ᱵᱟᱲᱟᱭᱟ᱾ ᱛᱚ ᱡᱚᱠᱷᱚᱱ ᱥᱨᱤᱠᱟᱱᱛᱚ ᱵᱟᱹᱵᱩ ᱛᱟᱦᱮᱸ ᱠᱟᱱᱟ, ᱩᱱᱤ ᱢᱤᱫᱴᱟᱝ ᱨᱟᱭᱴᱟᱨ ᱜᱮᱭ ᱛᱟᱦᱮᱸ ᱠᱟᱱᱟ, ᱟᱞᱮ ᱜᱚᱞᱯᱚᱭᱟ ᱡᱮ ᱥᱩᱠᱨᱤ ᱵᱚᱸᱜᱟ ᱨᱮᱱᱟᱜ ᱤᱛᱤᱦᱟᱥ ᱫᱚ ᱱᱚᱛᱮᱱ ᱠᱚ ᱢᱟᱦᱟᱛᱚ ᱫᱚ ᱵᱟᱠᱚ ᱵᱟᱲᱟᱭᱟ, ᱟᱞᱮ ᱥᱮᱫ ᱨᱮᱠᱚ ᱵᱟᱲᱟᱭᱟ᱾ ᱟᱫᱚ ᱚᱠᱚᱭ ᱜᱩᱥᱴᱤ ᱨᱮᱱ ᱥᱩᱠᱨᱤ ᱠᱚ ᱵᱚᱸᱜᱟᱭᱮᱭᱟ, ᱪᱮᱫᱟᱜ ᱠᱚ ᱵᱚᱸᱜᱟᱭᱮᱭᱟ, ᱱᱚᱣᱟ ᱫᱚ ᱥᱟᱱᱟᱢ ᱢᱟᱱᱮ ᱠᱩᱲᱵᱤ ᱫᱚ ᱵᱟᱠᱚ ᱵᱟᱲᱟᱭᱟ, ᱢᱟᱦᱟᱛᱚ ᱠᱚᱫᱚ᱾ ᱛᱚ ᱤᱧ ᱡᱚᱛᱚ ᱴᱩᱠᱩᱧ ᱵᱟᱲᱟᱭᱟ ᱡᱮ ᱚᱱᱟ ᱦᱚᱛᱮᱡ ᱛᱮ ᱚᱱᱮᱠ ᱠᱩᱲᱵᱤ ᱠᱚ ᱢᱮᱱᱟ ᱢᱟᱦᱟᱛᱚ ᱢᱟᱹᱡᱷᱤ ᱵᱷᱟᱭ ᱵᱷᱟᱭ᱾ ᱠᱟᱛᱷᱟ ᱫᱚ ᱱᱚᱰᱮ ᱠᱟᱱᱟ, ᱢᱟᱱᱮ ᱡᱟᱦᱮᱨ ᱵᱚᱸᱜᱟ ᱵᱩᱨᱩᱜ ᱠᱟᱱᱟ ᱠᱚ ᱡᱟᱦᱮᱨ ᱨᱮ, ᱡᱟᱦᱟᱸ ᱫᱚ ᱟᱫᱚ ᱚᱱᱟ ᱦᱟᱱᱟ ᱫᱷᱟᱨᱮ ᱨᱮ ᱢᱤᱫᱴᱟᱝ ᱯᱩᱠᱷᱨᱤ ᱛᱟᱦᱮᱸ ᱠᱟᱱᱟ ᱵᱚᱨᱜᱤ ᱯᱤᱨᱤᱭᱳᱰ ᱨᱮ᱾ ᱩᱱ ᱥᱚᱢᱚᱭ ᱚᱱᱟ ᱟᱛᱳ ᱨᱮᱱ, ᱟᱪᱪᱷᱟ, ᱢᱚᱡᱽ ᱢᱤᱫᱴᱟᱝ ᱠᱩᱲᱤ ᱦᱚᱯᱚᱱ, ᱚᱱᱟ ᱥᱟᱶᱛᱮ ᱢᱤᱫᱴᱟᱝ ᱧᱤᱨ ᱠᱮᱴᱮᱡ ᱜᱤᱫᱽᱨᱟᱹ, ᱢᱟᱱᱮ 12-13 ᱵᱚᱪᱷᱚᱨ ᱨᱮᱱ, ᱥᱟᱶᱛᱮ ᱤᱫᱤ ᱞᱮᱫᱮᱭᱟ ᱯᱩᱠᱷᱨᱤ ᱥᱮᱫ᱾ ᱛᱚ ᱡᱚᱠᱷᱚᱱ ᱵᱚᱨᱜᱤ ᱠᱚ ᱱᱩᱭ ᱠᱚ ᱛᱟᱲᱟᱣᱮ ᱠᱟᱱᱟ, ᱢᱟᱱᱮ ᱞᱟᱜᱟ ᱟᱹᱜᱩᱭᱮ, ᱥᱟᱵ ᱠᱟᱛᱮ ᱠᱚ ᱤᱫᱤᱭᱮ ᱞᱟᱹᱜᱤᱫ, ᱟᱹᱰᱤ ᱢᱚᱡᱽ ᱵᱟᱹᱦᱩ ᱠᱩᱲᱤᱭ ᱛᱟᱦᱮᱸ ᱠᱟᱱᱟ᱾ ᱟᱫᱚ ᱧᱤᱨ ᱟᱛᱮ ᱦᱮᱡ ᱮᱱᱟ, ᱛᱚᱠᱷᱚᱱ ᱩᱱ ᱥᱚᱢᱚᱭ ᱜᱮ ᱟᱵᱚ ᱫᱚ ᱡᱟᱦᱮᱨ ᱨᱮ ᱥᱩᱠᱨᱤ ᱠᱚ ᱵᱚᱸᱜᱟᱭᱮ ᱠᱟᱱ᱾ ᱟᱫᱚ ᱪᱮᱸ ᱪᱮᱸ ᱠᱮᱫ ᱠᱷᱟᱡ ᱫᱚ ᱩᱱᱠᱩ ᱵᱚᱨᱜᱤ ᱡᱟᱦᱟᱸᱭ ᱫᱚ ᱛᱚᱵᱟ ᱛᱚᱵᱟ ᱠᱟᱛᱮ ᱜᱮ ᱨᱩᱣᱟᱹᱲ ᱮᱱᱟ᱾ ᱟᱫᱚ ᱢᱚᱡᱽ ᱛᱮᱜᱮ ᱩᱱ ᱫᱚ ᱚᱲᱟᱜ ᱮ ᱪᱟᱞᱟᱣ ᱮᱱᱟ᱾ ᱪᱟᱞᱟᱣ ᱠᱟᱛᱮ 3-4 ᱪᱟᱸᱫᱚ ᱯᱚᱨᱮ ᱵᱟᱪᱪᱟ ᱦᱩᱭᱱᱟ, ᱜᱤᱫᱽᱨᱟᱹ ᱦᱩᱭᱱᱟ, ᱠᱚᱲᱟ ᱜᱤᱫᱽᱨᱟᱹ ᱦᱩᱭᱱᱟ᱾ ᱟᱫᱚ ᱩᱱ ᱠᱷᱚᱱ ᱜᱮ ᱩᱱᱠᱩ ᱠᱟᱪᱩᱣᱟ ᱜᱩᱥᱴᱤ, ᱠᱩᱲᱵᱤ ᱡᱟᱦᱟᱸᱭ ᱠᱚ ᱢᱮᱛᱟ ᱠᱚᱣᱟ, ᱢᱟᱦᱛᱚ, ᱠᱟᱪᱩᱣᱟ ᱜᱩᱥᱴᱤ ᱨᱮᱱ ᱫᱚ ᱟᱫᱚ ᱢᱤᱫᱴᱟᱝ ᱠᱩᱰᱩ ᱥᱩᱠᱨᱤ ᱠᱚ ᱵᱚᱸᱜᱟᱭᱮᱭᱟ ᱜᱚᱲᱟ ᱨᱮ᱾ ᱟᱫᱚ ᱪᱮᱫᱟᱜ ᱠᱚ ᱵᱚᱸᱜᱟᱭᱮᱭᱟ? ᱱᱚᱜᱼᱚᱭ ᱡᱮ ᱥᱩᱠᱨᱤ ᱦᱚᱛᱮᱡ ᱛᱮ ᱟᱨ ᱥᱟᱱᱛᱟᱲ ᱦᱚᱛᱮᱡ ᱛᱮᱜᱮ ᱱᱩᱭ ᱵᱟᱹᱦᱩᱲᱤᱭᱟᱹᱭ ᱵᱟᱧᱪᱟᱣ ᱮᱱᱟ᱾ ᱱᱚᱣᱟ ᱤᱛᱤᱦᱟᱥ ᱫᱚ ᱵᱟᱠᱚ ᱵᱟᱲᱟᱭᱟ ᱠᱩᱲᱵᱤ ᱠᱚ, ᱥᱟᱱᱟᱢ ᱠᱩᱲᱵᱤ ᱵᱟᱠᱚ ᱵᱟᱲᱟᱭᱟ᱾ ᱟᱫᱚ ᱱᱚᱜᱼᱚᱭ ᱩᱱ ᱠᱷᱚᱱ ᱜᱮ ᱟᱫᱚ ᱠᱚ ᱢᱮᱱᱟ ᱢᱟᱦᱛᱚ ᱢᱟᱹᱡᱷᱤ ᱵᱷᱟᱭ ᱵᱷᱟᱭ᱾ ᱟᱫᱚ ᱥᱩᱠᱨᱤ ᱡᱤᱞ ᱡᱚᱢ ᱦᱚᱸᱠᱚ ᱥᱮᱬᱟ ᱠᱮᱫᱟ ᱩᱱ ᱠᱷᱚᱱ᱾ ᱦᱮᱸ, ᱟᱹᱰᱤ ᱢᱚᱡᱽ ᱥᱤᱵᱤᱞ ᱠᱟᱱᱟ, ᱜᱚᱲᱟ ᱨᱮᱠᱚ ᱵᱚᱸᱜᱟᱭᱮᱭᱟ᱾ ᱱᱚᱣᱟ ᱦᱩᱭᱩᱜ ᱠᱟᱱᱟ ᱤᱛᱤᱦᱟᱥ᱾ ᱱᱚᱣᱟᱛᱮ ᱚᱱᱮᱠ ᱢᱟᱦᱛᱚ ᱠᱚ, ᱠᱩᱲᱢᱤ ᱠᱚᱠᱚ ᱢᱮᱱᱟ ᱢᱟᱦᱛᱚ ᱢᱟᱹᱡᱷᱤ ᱵᱷᱟᱭ ᱵᱷᱟᱭ᱾ ᱟᱪᱪᱷᱟ ᱫᱟᱫᱟ, ᱛᱤᱦᱤᱧ ᱥᱩᱠᱨᱤ ᱡᱤᱞ ᱡᱚᱢ ᱞᱮᱠᱷᱟᱡ ᱜᱮᱢ ᱮᱥᱴᱤᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱵᱟᱝ, ᱟᱫᱚ ᱛᱤᱦᱤᱧ ᱵᱟᱣᱰᱮ ᱠᱚᱦᱚᱸ ᱰᱟᱝᱨᱟ ᱡᱤᱞ ᱠᱚ ᱡᱚᱢ ᱵᱟᱝ, ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱩᱱ ᱠᱷᱚᱱ ᱯᱨᱚᱪᱚᱞᱚᱱ ᱩᱱᱠᱩᱣᱟᱜ ᱦᱩᱭᱱᱟ ᱥᱩᱠᱨᱤ ᱡᱤᱞ ᱡᱚᱢ ᱫᱚ᱾ ᱟᱫᱚ ᱱᱤᱛ ᱨᱮᱦᱚᱸ ᱡᱟᱦᱟᱸᱭ ᱠᱚ ᱵᱚᱸᱜᱟᱭᱮᱫ ᱠᱚᱣᱟ, ᱟᱠᱚ ᱠᱚ ᱡᱚᱢ ᱮᱫᱟ᱾ ᱯᱟᱹᱦᱤᱞ ᱫᱚᱠᱚ ᱮᱢ ᱵᱟᱲᱟ ᱟᱠᱚ ᱠᱟᱱ ᱛᱟᱦᱮᱸᱫ, ᱡᱮ ᱡᱟᱦᱟᱸ ᱥᱟᱱᱛᱟᱲ ᱢᱮᱥᱟᱞ ᱠᱩᱲᱵᱤ ᱠᱚ ᱛᱟᱦᱮᱸ ᱠᱟᱱᱟ, ᱢᱟᱦᱛᱚ, ᱚᱸᱰᱮ ᱠᱚ ᱮᱢ ᱵᱟᱲᱟᱜ ᱠᱟᱱ ᱛᱟᱦᱮᱸ ᱠᱟᱱᱟ᱾ ᱱᱮᱛᱟᱨ ᱫᱚ ᱠᱤᱱᱛᱩ ᱵᱟᱝ ᱠᱚ ᱮᱢᱟ ᱠᱚ ᱠᱟᱱᱟ᱾ ᱪᱮᱫᱟᱜ? ᱡᱚᱢ ᱠᱚ ᱥᱮᱬᱟ ᱠᱮᱫᱟ᱾ ᱟᱫᱚ ᱱᱚᱣᱟ ᱵᱟᱠᱷᱨᱟ ᱤᱫᱤ ᱠᱟᱛᱮ ᱜᱮ ᱩᱱᱠᱩ ᱠᱚ ᱨᱚᱲᱟ, ᱢᱟᱦᱛᱚ ᱢᱟᱹᱡᱷᱤ ᱵᱷᱟᱭ ᱵᱷᱟᱭ᱾ ᱡᱮᱢᱚᱱ ᱡᱷᱟᱲᱠᱷᱚᱸᱰ ᱟᱱᱫᱳᱞᱚᱱ ᱨᱮ ᱢᱤᱫ ᱥᱚᱢᱚᱭ ᱨᱮᱣᱟᱡᱽ ᱦᱩᱭ ᱞᱮᱱᱟ, ᱩᱲᱟᱹ ᱨᱮᱣᱟᱡᱽ ᱢᱤᱫᱴᱟᱝ, ᱡᱮ ᱢᱟᱦᱛᱚ ᱢᱟᱹᱡᱷᱤ ᱵᱷᱟᱭ ᱵᱷᱟᱭ, ᱵᱟᱝᱜᱟᱞᱤ ᱨᱚᱠᱛᱚ ᱪᱟᱭ, ᱱᱚᱝᱠᱟ ᱦᱚᱸ ᱧᱮᱞ ᱟᱠᱟᱱᱟ ᱩᱱ ᱥᱚᱢᱚᱭ᱾ ᱛᱚ ᱱᱩᱠᱩ ᱫᱚ ᱟᱵᱚᱨᱮᱱ ᱫᱚ ᱛᱤᱥ ᱦᱚᱸ ᱜᱩᱛᱤ ᱵᱷᱟᱭ ᱫᱚᱠᱚ ᱵᱟᱝ ᱠᱟᱱᱟ᱾ ᱦᱮᱸ, ᱛᱚ ᱱᱚᱣᱟ ᱜᱮ ᱢᱟᱱᱮ ᱨᱚᱢᱮᱥ ᱠᱤᱥᱠᱩ ᱜᱚᱢᱠᱮ ᱴᱷᱮᱱ ᱠᱟᱛᱷᱟ ᱫᱚ ᱱᱚᱣᱟ ᱜᱮ, ᱡᱮ ᱵᱟᱝ ᱵᱟᱲᱟᱭ ᱠᱟᱛᱮ ᱫᱚ ᱛᱤᱥ ᱜᱮ ᱟᱞᱚᱢ ᱨᱚᱲ ᱛᱟᱵᱚᱱᱟ᱾ ᱟᱢ ᱱᱤᱠᱷᱩᱛ ᱚᱱᱟ ᱨᱮᱱᱟᱜ ᱤᱛᱤᱦᱟᱥ ᱵᱟᱲᱟᱭ ᱢᱮ᱾ ᱡᱮᱢᱚᱱ ᱢᱟᱦᱛᱚ ᱠᱚᱜᱮ ᱟᱠᱚ ᱵᱟᱠᱚ ᱵᱟᱲᱟᱭᱟ ᱱᱚᱣᱟ ᱨᱮᱱᱟᱜ ᱤᱛᱤᱦᱟᱥ᱾ ᱟᱸᱡᱚᱢ ᱟᱠᱟᱫᱟ ᱠᱚ, ᱟᱸᱡᱚᱢ ᱟᱠᱟᱫᱟ ᱠᱚ᱾ ᱛᱚ ᱱᱩᱠᱩ ᱫᱚ ᱯᱩᱨᱟᱹᱯᱩᱨᱤ ᱦᱟᱥᱟ ᱨᱮᱱ ᱪᱩᱲᱟᱹᱢᱩᱱᱤ ᱠᱚ ᱵᱮᱱᱟᱣ ᱠᱚᱣᱟ, ᱢᱟᱱᱮ ᱵᱚᱸᱜᱟ ᱵᱩᱨᱩ ᱩᱱᱠᱩ ᱠᱚ ᱵᱚᱸᱜᱟ ᱟᱠᱚᱣᱟ᱾ ᱟᱵᱚ ᱞᱮᱠᱟ ᱫᱚ, ᱢᱟᱱᱮ ᱟᱵᱚ ᱡᱮᱢᱚᱱ ᱯᱨᱚᱠᱨᱤᱛᱤᱨ ᱯᱩᱡᱟᱹᱨᱤ, ᱫᱟᱨᱮ, ᱫᱷᱤᱨᱤ, ᱦᱟᱥᱟ, ᱢᱟᱱᱮ ᱯᱨᱚᱠᱨᱤᱛᱤ ᱡᱟᱦᱟᱸ ᱫᱚ ᱦᱩᱭᱩᱜ ᱠᱟᱱᱟ, ᱠᱤᱱᱛᱩ ᱱᱩᱠᱩ ᱫᱚ ᱯᱨᱚᱠᱨᱤᱛᱤ ᱨᱮᱱ ᱯᱩᱡᱟᱹᱨᱤ ᱛᱤᱥ ᱦᱚᱸᱠᱚ ᱵᱟᱝ ᱠᱟᱱᱟ᱾ ᱟᱫᱚ ᱥᱟᱱᱛᱟᱲ ᱠᱚᱣᱟᱜ ᱧᱮᱞᱛᱮ ᱢᱤᱫ ᱵᱟᱨᱭᱟ ᱟᱛᱳ ᱨᱮᱫᱚ, ᱫᱤᱠᱩ ᱛᱮᱠᱚ ᱢᱮᱛᱟᱜᱼᱟ ᱡᱟᱦᱤᱨ ᱛᱷᱟᱱ, ᱜᱨᱟᱢ, ᱵᱟᱝ, ᱵᱷᱩᱞᱤᱧ ᱞᱟᱹᱭᱫᱟ, ᱜᱨᱟᱢ ᱛᱷᱟᱱ ᱠᱚ ᱢᱮᱛᱟᱜᱼᱟ᱾ ᱟᱵᱚ ᱡᱮᱢᱚᱱ ᱡᱟᱦᱮᱨ ᱛᱷᱟᱱ ᱵᱚ ᱢᱮᱛᱟᱜᱼᱟ, ᱟᱵᱚᱣᱟᱜ ᱫᱚ ᱥᱟᱨᱡᱚᱢ ᱫᱟᱨᱮ ᱦᱚᱸ ᱢᱮᱱᱟᱜᱼᱟ, ᱩᱱᱠᱩᱣᱟᱜ ᱫᱚ ᱚᱱᱟ ᱠᱚᱫᱚ ᱵᱟᱹᱱᱩᱜᱼᱟ᱾ ᱛᱚ ᱚᱱᱟ ᱫᱚ ᱜᱨᱟᱢ ᱛᱷᱟᱱ ᱠᱚ ᱢᱮᱱᱟᱜᱼᱟ, ᱜᱨᱟᱢᱢᱚ ᱫᱮᱵᱚᱛᱟ᱾ ᱚᱠᱟ ᱨᱮᱠᱚ ᱢᱮᱛᱟᱜᱼᱟ ᱨᱟᱸᱜᱟ ᱦᱟᱺᱲᱤ ᱴᱷᱟᱹᱠᱩᱨ᱾ ᱟᱫᱚ ᱡᱟᱦᱟᱸᱭ ᱥᱟᱱᱛᱟᱲ ᱢᱮᱥᱟᱞ ᱢᱮᱱᱟᱜ ᱠᱚᱣᱟ, ᱚᱱᱟ ᱟᱛᱳ ᱫᱚ ᱩᱱᱠᱩ ᱚᱱᱟ ᱜᱨᱟᱢ ᱛᱷᱟᱱ ᱠᱚ ᱵᱮᱱᱟᱣ ᱠᱟᱫᱟ᱾ ᱦᱮᱸ, ᱱᱚᱣᱟ ᱦᱚᱸ ᱧᱮᱞ ᱠᱟᱱᱟ ᱡᱮ ᱡᱟᱦᱟᱸ ᱟᱛᱳ ᱨᱮ, ᱥᱟᱱᱛᱟᱲ ᱟᱛᱳ ᱨᱮ ᱪᱷᱟᱹᱛᱤᱠ ᱠᱚ ᱢᱮᱱᱟᱜ ᱠᱚᱣᱟ, ᱡᱟᱦᱟᱸ ᱫᱚ ᱵᱟᱵᱽᱲᱮ ᱠᱚᱦᱚᱸ ᱥᱮ ᱟᱨᱦᱚᱸ ᱞᱟᱹᱯᱤᱛ ᱠᱚᱦᱚᱸ ᱢᱮᱱᱟᱜ ᱠᱚᱣᱟ, ᱱᱩᱠᱩ ᱦᱚᱸ ᱥᱚᱨᱦᱟᱭ ᱥᱚᱢᱚᱭ ᱥᱚᱨᱦᱟᱭ ᱠᱚ ᱮᱱᱮᱡᱼᱟ᱾ ᱛᱚ ᱛᱟᱵᱚᱞᱮ ᱠᱤ ᱩᱱᱠᱩ ᱮᱥᱴᱤ ᱠᱚ ᱦᱩᱭ ᱫᱟᱲᱮᱭᱟᱜᱼᱟ? ᱱᱚᱝᱠᱟᱱ ᱠᱳᱱᱳ ᱠᱟᱛᱷᱟ ᱫᱚ ᱵᱟᱝ ᱠᱟᱱᱟ᱾ ᱟᱫᱚ ᱱᱚᱜᱼᱚᱭ ᱡᱮ ᱤᱧᱟᱹᱜ ᱟᱛᱳ ᱨᱮᱱᱟᱜ ᱜᱤᱧ ᱞᱟᱹᱭᱫᱟ, ᱦᱚᱲ ᱛᱮᱠᱚ ᱨᱚᱲᱟ, ᱠᱩᱲᱤ ᱜᱤᱫᱽᱨᱟᱹ ᱠᱚ, ᱵᱟᱹᱦᱩᱲᱤᱭᱟᱹ ᱠᱚ ᱥᱮᱬᱟᱭᱮᱫᱟ, ᱮᱱᱮᱡ ᱠᱟᱱᱟ ᱠᱚ ᱦᱚᱲ ᱛᱮ ᱥᱟᱵ ᱠᱟᱛᱮ, ᱛᱚ ᱚᱱᱟ ᱢᱮᱱᱛᱮ ᱠᱤ ᱩᱱᱠᱩ ᱢᱟᱱᱮ ᱟᱵᱚᱨᱮᱱ ᱵᱷᱟᱭ ᱵᱷᱟᱭ ᱠᱚ ᱦᱩᱭᱱᱟ? ᱮᱠᱫᱚᱢ, ᱮᱠᱫᱚᱢ᱾ ᱵᱟᱝ ᱠᱟᱱᱟ ᱠᱚ᱾ ᱮᱠᱫᱚᱢ, ᱮᱠᱫᱚᱢ᱾ ᱛᱚ ᱱᱚᱜᱼᱚ ᱱᱚᱣᱟ ᱠᱚᱜᱮ ᱦᱚᱭᱛᱳ ᱛᱷᱚᱲᱟ ᱛᱷᱩᱲᱤ ᱟᱸᱡᱚᱢ ᱵᱟᱲᱟ ᱟᱠᱟᱫ ᱡᱟᱦᱟᱸ ᱠᱚᱨᱮ, ᱚᱱᱟ ᱵᱟᱠᱷᱨᱟ ᱛᱮᱜᱮ ᱞᱟᱹᱭᱫᱟ ᱢᱟᱦᱟᱛᱚ ᱢᱟᱹᱡᱷᱤ ᱵᱷᱟᱭ ᱵᱷᱟᱭ, ᱯᱨᱚᱢᱟᱱ ᱫᱚ ᱩᱱᱤ ᱫᱚ ᱪᱮᱫ ᱦᱚᱸ ᱵᱟᱭ ᱮᱢ, ᱵᱟᱥᱛᱚᱵ ᱯᱨᱚᱢᱟᱱ ᱫᱚ ᱵᱟᱭ ᱮᱢ ᱫᱟᱲᱮᱭᱟᱜᱼᱟ ᱚᱠᱟᱴᱟᱜ ᱜᱮ᱾ ᱮᱠᱫᱚᱢ, ᱮᱠᱫᱚᱢ᱾ ᱩᱱᱤ ᱫᱚ ᱛᱮᱦᱮᱧ ᱫᱚ ᱵᱟᱝ, ᱟᱭᱢᱟ ᱫᱤᱱ ᱠᱷᱚᱱ ᱜᱤᱧ ᱧᱮᱞᱮ ᱠᱟᱱᱟ, ᱦᱤᱱᱟᱹ ᱱᱤᱭᱟᱹ ᱵᱟᱠᱟ ᱵᱚᱠᱚᱨᱮ ᱨᱚᱲᱮᱫ ᱜᱮᱭᱟ, ᱨᱚᱲᱮᱫ ᱜᱮᱭᱟᱭ, ᱨᱚᱲᱮᱫ ᱜᱮᱭᱟ᱾ ᱟᱨ ᱢᱤᱫᱴᱟᱝ ᱯᱨᱚᱢᱟᱱ ᱥᱟᱯᱮᱠᱠᱷᱚ ᱫᱚ ᱵᱟᱭ ᱨᱚᱲᱟ᱾ ᱦᱟᱹᱱᱤ ᱵᱚᱫᱱᱟᱢᱮᱭᱟ, ᱱᱩᱭᱮ ᱵᱚᱫᱱᱟᱢᱮᱭᱟ᱾ ᱥᱟᱶᱛᱟ ᱨᱮ ᱚᱠᱚᱭ ᱠᱚ ᱠᱟᱹᱢᱤ ᱠᱟᱱᱟ, ᱵᱟᱠᱚ ᱠᱟᱹᱢᱤ ᱠᱟᱱᱟ, ᱱᱩᱠᱩ ᱫᱚ ᱯᱷᱮᱠ ᱜᱮᱭᱟ ᱠᱚ, ᱠᱟᱹᱢᱤ ᱵᱟᱠᱚ ᱵᱟᱲᱟᱭᱟ᱾ ᱛᱚ ᱟᱢ ᱚᱠᱟᱴᱟᱜ ᱟᱢ ᱥᱟᱶᱛᱟ ᱨᱮᱢ ᱠᱟᱹᱢᱤ ᱠᱟᱱᱟ, ᱪᱮᱫ ᱮᱢ ᱠᱟᱹᱢᱤᱭᱮᱫᱟ ᱛᱮᱦᱮᱧ ᱦᱟᱹᱵᱤᱡ ᱛᱮ, ᱚᱱᱟ ᱨᱮᱱᱟᱜ ᱢᱤᱫᱴᱟᱝ ᱱᱚᱡᱤᱨ ᱵᱟᱢ ᱮᱢ ᱫᱟᱲᱮᱭᱟᱜ ᱠᱟᱱᱟ᱾ ᱟᱢ ᱥᱚᱢᱚᱭ ᱵᱟᱹᱱᱩᱜ ᱛᱟᱢᱟ, ᱟᱢ ᱥᱚᱢᱟᱞᱳᱪᱚᱱᱟ ᱚᱫᱷᱤᱠᱟᱨ ᱦᱚᱸ ᱵᱟᱹᱱᱩᱜ ᱛᱟᱢᱟ᱾ ᱠᱟᱨᱚᱱ ᱱᱩᱠᱩ ᱡᱮ ᱥᱟᱶᱛᱟ ᱨᱮᱠᱚ ᱠᱟᱹᱢᱤᱭᱮᱫᱟ, ᱟᱢ ᱛᱤᱱᱟᱹᱜ ᱜᱟᱱᱮᱢ ᱠᱟᱹᱢᱤ ᱠᱟᱫᱟ ᱛᱮᱦᱮᱧ ᱦᱟᱹᱵᱤᱡ ᱛᱮ? ᱚᱠᱟ ᱥᱟᱶᱛᱟ ᱨᱮ ᱟᱢᱮᱢ ᱜᱚᱲᱚ ᱟᱠᱟᱫ ᱠᱚᱣᱟ? ᱟᱢ ᱪᱮᱫ ᱜᱮ ᱵᱟᱢ ᱵᱟᱲᱟᱭᱟ᱾ ᱛᱚ ᱮᱠᱢᱟᱛᱨᱚᱢ ᱵᱟᱲᱟᱭᱟ, ᱠᱩᱲᱢᱤ ᱠᱚᱠᱚ ᱮᱥᱴᱤ ᱦᱚᱪᱚ, ᱠᱩᱲᱢᱤ ᱠᱚ ᱮᱥᱴᱤ ᱦᱚᱪᱚ, ᱤᱱᱟᱹ ᱪᱷᱟᱲᱟ ᱢᱟ ᱠᱳᱱᱳ ᱠᱟᱛᱷᱟ ᱜᱮ ᱵᱟᱹᱱᱩᱜ᱾ ᱛᱟᱦᱞᱮ ᱪᱤᱞᱤ ᱞᱮ ᱢᱮᱛᱟᱢᱟ ᱟᱢ ᱫᱚ? ᱠᱩᱲᱵᱤ ᱨᱮᱱ ᱠᱩᱰᱩ᱾ ᱟᱨ ᱢᱤᱫᱴᱟᱝ ᱠᱟᱛᱷᱟᱧ ᱞᱟᱹᱭ ᱞᱟᱹᱜᱤᱫ ᱱᱚᱰᱮ, ᱟᱹᱰᱤ ᱟᱹᱰᱤ ᱜᱟᱶᱛᱟ ᱠᱚᱜᱮ ᱟᱵᱚ ᱥᱟᱱᱛᱟᱲ ᱞᱟᱹᱜᱤᱫ ᱛᱮᱵᱚ ᱠᱟᱹᱢᱤ ᱵᱚ ᱪᱷᱩᱴᱟᱹᱣ ᱠᱟᱱᱟ, ᱟᱹᱰᱤ ᱱᱟᱯᱟᱭ ᱠᱟᱛᱷᱟ, ᱠᱟᱹᱢᱤ ᱛᱟᱵᱚᱱ ᱯᱮ᱾ ᱛᱚ ᱱᱚᱜᱼᱚᱭ ᱯᱷᱮᱠ ST ᱞᱟᱹᱭᱛᱮ ᱠᱟᱹᱴᱤᱡ ᱤᱧ ᱞᱟᱹᱭ ᱜᱚᱫ ᱞᱮᱜᱮ ᱡᱮ ᱟᱵᱚ ᱫᱚ ᱯᱷᱮᱠ ST ᱞᱟᱹᱭᱛᱮ ᱱᱚᱜᱼᱚᱭ ᱵᱚ ᱢᱟᱱᱮ ᱠᱮᱱᱥᱮᱞ ᱫᱟ, ᱠᱮᱱᱥᱮᱞ ᱫᱟ᱾ ᱟᱹᱰᱤ ᱵᱷᱟᱹᱜᱤ ᱡᱤᱱᱤᱥ ᱠᱮᱱᱥᱮᱞ᱾ ᱥᱟᱱᱟᱢ ᱜᱟᱶᱛᱟ ᱠᱚ ᱧᱤᱨᱟᱜ ᱠᱟᱱᱟ, ᱪᱷᱩᱴᱟᱹᱜ ᱠᱟᱱᱟ ᱠᱚ ᱡᱟᱛᱮ ᱠᱚᱨᱮ ᱯᱷᱮᱠ ST certificate ᱵᱟᱹᱛᱤᱞ ᱦᱩᱭ ᱦᱚᱪᱚ ᱢᱟ᱾ ᱛᱚ ᱤᱧᱟᱹᱝ ᱯᱟᱦᱴᱟ ᱠᱷᱚᱱ ᱢᱤᱫᱴᱟᱝ ᱢᱮᱱ ᱨᱮᱱᱟᱜ ᱫᱚ ᱮᱠᱮᱱ ᱵᱟᱹᱛᱤᱞ ᱢᱚᱛᱚ ᱫᱚ ᱵᱟᱝ, ᱚᱠᱟ SDO ᱠᱷᱚᱱ ᱩᱰᱩᱝᱚᱜ ᱠᱟᱱᱟ, ᱚᱸᱰᱮ ᱚᱠᱚᱭᱟᱝ ᱰᱤᱭᱩᱴᱤ ᱢᱮᱱᱟᱜ, ᱩᱱᱤ ᱵᱤᱨᱩᱫᱽ ᱨᱮ ᱠᱮᱥ ᱮᱯᱞᱟᱭ ᱦᱩᱭᱩᱜᱼᱟ, ᱠᱮᱥ ᱠᱚᱨᱟᱣ ᱦᱩᱭᱩᱜᱼᱟ᱾ ᱛᱟᱪᱷᱟᱲᱟ ᱢᱟᱱᱮ ᱦᱩᱭᱩᱜ ᱛᱮᱜᱮ ᱛᱟᱦᱮᱱᱟ ᱟᱨ ᱟᱵᱚ ᱦᱚᱸᱵᱚ ᱵᱟᱹᱛᱤᱞ ᱦᱚᱪᱚᱭ ᱜᱮᱭᱟ᱾ ᱡᱮᱢᱚᱱ ᱜᱩᱰᱩᱭ ᱜᱮᱞᱮᱡ ᱤᱫᱤᱭᱮᱫᱟ ᱟᱨ ᱟᱵᱚ ᱫᱚᱵᱚ ᱞᱟ ᱤᱫᱤᱭᱮ ᱠᱟᱱ ᱜᱮᱭᱟ᱾ ᱟᱫᱚ ᱛᱤᱱ ᱫᱤᱱ ᱵᱚ ᱞᱟ ᱤᱫᱤ ᱠᱚᱣᱟ? ᱱᱩᱭ ᱜᱮᱞᱮᱡ ᱤᱫᱤᱭᱮᱫ ᱜᱮᱭᱟ, ᱡᱟᱨᱠᱷᱟᱨ ᱪᱟᱵᱟ ᱤᱫᱤᱭᱮᱫᱟᱭ᱾ ᱛᱚ ᱩᱱᱤ ᱜᱩᱰᱩ ᱜᱮ ᱢᱩᱪᱟᱹᱫ ᱜᱚᱫ ᱠᱟᱭ ᱦᱩᱭᱩᱜᱼᱟ᱾ ᱮᱵᱚᱝ ᱱᱚᱜᱼᱚᱭ ᱡᱟᱦᱟᱸᱭ ᱫᱚ ᱚᱱᱟ ᱥᱟᱨᱴᱤᱯᱷᱤᱠᱮᱴ ᱮ ᱤᱥᱩᱭᱮᱫᱟ, ᱩᱱᱤ ᱠᱤᱱᱛᱩ ᱠᱮᱥ ᱮᱢᱟᱭ ᱦᱩᱭᱩᱜᱼᱟ᱾ ᱛᱟᱛᱮ ᱵᱟᱸᱠᱩᱲᱟ ᱨᱮᱱ SDO ᱦᱩᱭ ᱦᱚᱪᱚ, ᱪᱷᱟᱛᱨᱟ ᱨᱮᱱ ᱦᱩᱭ ᱦᱚᱪᱚ, ᱢᱟᱱᱵᱟᱡᱟᱨ ᱨᱮᱱ ᱦᱩᱭ ᱦᱚᱪᱚ, ᱩᱱᱠᱩ ᱪᱮᱛᱟᱱ ᱨᱮ ᱱᱤᱛ ᱫᱚ ᱤᱭᱟᱹ ᱦᱩᱭᱩᱜᱼᱟ, FIR ᱦᱩᱭᱩᱜᱼᱟ᱾ FIR ᱦᱩᱭᱩᱜᱼᱟ᱾ ᱛᱟᱪᱷᱟᱲᱟ ᱥᱚᱢᱵᱷᱚᱵ ᱵᱟᱝ ᱠᱟᱱᱟ᱾